ᱤᱧ ᱦᱚᱸ ᱱᱚᱝᱠᱟᱱ ᱢᱤᱫᱴᱟᱝ ᱠᱷᱨᱤᱥᱴᱟᱱ ᱦᱚᱲᱤᱧ ᱧᱮᱞ ᱟᱠᱟᱫ ᱠᱚᱣᱟ, ᱟᱵᱚ ᱢᱤᱫᱴᱟᱝ ᱩᱱᱠᱩ ᱠᱩᱲᱤ ᱦᱚᱯᱚᱱ ᱛᱮᱜᱮ ᱥᱚᱢᱟᱡᱽ ᱵᱮᱵᱚᱥᱛᱷᱟ ᱵᱮᱥᱤ ᱯᱷᱟᱣᱩᱞ ᱟᱠᱟᱱ ᱛᱟᱵᱚᱱᱟ᱾ ᱱᱩᱠᱩ ᱢᱤᱫᱴᱟᱝ ᱢᱤᱫᱴᱟᱝ ᱦᱩᱯᱩᱡ ᱦᱩᱯᱩᱡ ᱠᱚ ᱪᱟᱞᱟᱜᱼᱟ, ᱪᱮᱫ ᱢᱟ ᱚᱱᱟ ᱫᱟᱜ ᱠᱚ ᱮᱢᱟ ᱠᱚᱣᱟ, ᱱᱟᱠᱤ ᱠᱚ ᱵᱮᱥᱚᱜᱼᱟ᱾ ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱚᱱᱟ ᱫᱟᱜ ᱦᱮᱡ ᱞᱮᱱᱠᱷᱟᱱ ᱟᱵᱚᱨᱮᱱ ᱵᱚᱸᱜᱟ ᱵᱩᱨᱩ ᱠᱚ ᱫᱟᱹᱲᱟ᱾ ᱵᱟᱵᱟᱭ ᱫᱟᱹᱲᱟ ᱛᱚ, ᱵᱟᱵᱟ ᱚᱲᱟᱜ ᱨᱮ ᱵᱟᱭ ᱛᱟᱦᱮᱱ ᱠᱷᱟᱱ ᱥᱟᱢᱴᱟᱣ ᱢᱮᱭᱟ ᱚᱠᱚᱭ? ᱡᱟᱦᱮᱨ ᱛᱷᱟᱱ ᱨᱮᱱᱟᱜ ᱡᱟᱦᱟᱸ ᱥᱟᱹᱜᱩᱱ ᱴᱷᱤᱞᱤ ᱫᱟᱜ ᱟᱹᱛᱩ ᱛᱮ ᱦᱮᱡ ᱠᱟᱛᱮ ᱢᱟᱹᱡᱷᱤ ᱱᱟᱭᱠᱮ ᱛᱷᱟᱱ ᱨᱮ ᱫᱩᱲᱩᱵ ᱫᱚ, ᱱᱚᱣᱟ ᱥᱟᱹᱜᱩᱱ ᱴᱷᱤᱞᱤ ᱨᱮᱱᱟᱜ ᱫᱟᱜ ᱡᱟᱦᱟᱸ ᱞᱮᱱᱠᱷᱟᱱ ᱫᱚ ᱛᱤᱱᱟᱹᱜ ᱵᱟᱹᱲᱤᱡ ᱵᱚᱸᱜᱟ ᱚᱡᱷᱟ ᱯᱚᱡᱷᱟ ᱢᱮᱱᱟᱜ ᱠᱚᱣᱟ, ᱡᱚᱛᱚ ᱠᱚ ᱫᱟᱹᱲ ᱪᱟᱵᱟᱭᱟ᱾ ᱩᱱᱟᱹᱜ ᱟᱹᱲᱭᱟᱹ ᱵᱟᱹᱱᱩᱜ ᱠᱚᱣᱟ ᱚᱱᱟ ᱫᱟᱜ ᱠᱚ ᱦᱟᱛᱟᱣ ᱫᱟᱲᱮᱭᱟᱜᱼᱟ᱾ ᱤᱧ ᱡᱟᱦᱮᱨ ᱵᱮᱨᱮᱫ ᱦᱚᱲ, ᱡᱟᱦᱮᱨ ᱵᱮᱨᱮᱫ ᱧᱮᱞ ᱟᱠᱟᱫ, ᱡᱚᱠᱷᱚᱱ ᱵᱟᱹᱲᱤᱡ ᱵᱚᱸᱜᱟ ᱠᱚ ᱦᱤᱡᱩᱜᱼᱟ, ᱱᱩᱠᱩ ᱫᱚ ᱥᱤᱨᱜᱟᱹᱫ ᱛᱮᱠᱚ ᱟᱹᱪᱩᱨᱚᱜᱼᱟ᱾ ᱥᱤᱢᱟᱹ ᱪᱷᱟᱲᱟ ᱵᱚᱸᱜᱟ ᱥᱤᱨᱜᱟᱹᱫ ᱛᱮᱠᱚ ᱟᱹᱪᱩᱨᱚᱜᱼᱟ, ᱥᱤᱨᱜᱟᱹᱫ ᱛᱮᱠᱚ ᱟᱹᱪᱩᱨᱚᱜᱼᱟ᱾ ᱱᱩᱠᱩ ᱡᱟᱦᱟᱸᱭ ᱥᱤᱨᱜᱟᱹᱫ ᱛᱮ ᱟᱹᱪᱩᱨ ᱵᱚᱸᱜᱟ, ᱱᱚᱣᱟ ᱫᱟᱜ ᱵᱟᱠᱚ ᱦᱟᱛᱟᱣ ᱫᱟᱲᱮᱭᱟᱜᱼᱟ᱾ ᱡᱚᱠᱷᱚᱱ ᱱᱟᱭᱠᱮ ᱢᱚᱪᱟ ᱮᱠᱫᱚᱢ ᱥᱚᱢᱟᱱ ᱜᱚᱫᱚᱜᱼᱟ, ᱫᱟᱹᱲᱟ᱾ ᱱᱩᱠᱩ ᱨᱮᱱ ᱦᱚᱲ ᱜᱚᱡ ᱪᱟᱵᱟᱭᱮᱱᱟ ᱠᱚ ᱡᱚᱛᱚ᱾ ᱪᱮᱫ ᱦᱩᱭᱱᱟ ᱠᱷᱨᱤᱥᱴᱟᱱ ᱠᱟᱛᱮ? ᱩᱱᱠᱩ ᱨᱮᱱ ᱜᱮ ᱢᱤᱫᱴᱟᱝ ᱚᱝᱥᱚ ᱟᱞᱮᱭᱟᱜ ᱥᱟᱹᱨᱤ ᱫᱷᱚᱨᱚᱢ ᱵᱟᱹᱭᱥᱤ ᱨᱮᱱᱟᱜ ᱠᱟᱹᱢᱤ ᱦᱚᱨᱟ ᱢᱮᱱᱟᱜ ᱠᱚᱣᱟ, ᱱᱩᱠᱩ ᱠᱚ ᱫᱳᱜ ᱟᱠᱟᱱᱟ᱾ ᱢᱤᱫ ᱫᱷᱟᱣ ᱡᱩᱫᱤ ᱦᱚᱨᱮᱢ ᱟᱫᱟ, ᱟᱫᱚᱢ ᱟᱫ ᱩᱛᱟᱹᱨᱚᱜᱼᱟ᱾ ᱰᱟᱹᱝᱨᱤ ᱠᱟᱰᱟ ᱟᱫ ᱞᱮᱱᱠᱷᱟᱱᱮᱢ ᱯᱟᱸᱡᱟ ᱟᱹᱜᱩᱭᱮᱭᱟ, ᱢᱟᱹᱱᱢᱤ ᱵᱟᱹᱣᱞᱟᱹ ᱠᱟᱛᱮ ᱫᱷᱚᱨᱚᱢ ᱨᱮ ᱟᱫ ᱞᱮᱱᱠᱷᱟᱱ ᱩᱱᱤ ᱫᱚ ᱟᱫᱚ ᱵᱟᱭ ᱯᱟᱸᱡᱟ ᱧᱟᱢᱚᱜᱼᱟ, ᱟᱫ ᱩᱛᱟᱹᱨᱚᱜᱼᱟᱭ᱾ ᱟᱵᱚᱨᱮᱱ ᱥᱟᱹᱨᱤ ᱫᱷᱚᱨᱚᱢ ᱨᱮᱱ ᱦᱚᱲ ᱟᱵᱚ ᱮᱛᱚ ᱥᱩᱥᱴᱷᱩ ᱵᱮᱵᱚᱥᱛᱷᱟ ᱨᱮ ᱢᱮᱱᱟᱜ, ᱮᱛᱚ ᱵᱷᱟᱹᱜᱤ ᱢᱮᱱᱟᱜ ᱵᱚᱱᱟ, ᱟᱵᱚ ᱵᱚᱱ ᱰᱟᱢᱟᱰᱳᱞ ᱮᱫᱟ, ᱱᱚᱣᱟ ᱟᱵᱚᱣᱟᱜ ᱫᱳᱥ᱾ ᱱᱚᱣᱟ ᱥᱮᱨᱮᱧ ᱥᱟᱶᱛᱮ ᱵᱚᱸᱜᱟ ᱠᱤᱱ ᱟᱬᱜᱚᱭᱮᱱᱟ, ᱧᱮᱞ ᱠᱮᱫᱟ ᱵᱚᱱ᱾ 24 ᱜᱷᱚᱱᱴᱟ ᱯᱨᱮᱭᱟᱨ ᱞᱮᱠᱷᱟᱱ ᱦᱚᱸ, ᱞᱟ ᱤᱞᱟᱦᱟ ᱤᱞᱞᱟᱞᱞᱟᱦ ᱠᱚ ᱞᱟᱹᱭ ᱠᱟᱛᱮ 24 ᱜᱷᱚᱱᱴᱟ, 25 ᱜᱷᱚᱱᱴᱟ ᱦᱚᱨᱮ ᱠᱨᱤᱥᱱᱚ, ᱦᱚᱨᱮ ᱠᱨᱤᱥᱱᱚ ᱠᱚ ᱵᱟᱠᱷᱮᱲ ᱞᱮ ᱨᱮᱦᱚᱸ, ᱟᱠᱚᱨᱮᱱ ᱵᱚᱸᱜᱟ ᱛᱤᱥ ᱦᱚᱸ ᱵᱟᱠᱚ ᱦᱤᱡᱩᱜᱼᱟ᱾ ᱯᱩᱨᱩᱵ ᱠᱚ ᱵᱟᱲᱟᱭ ᱠᱮᱫᱟ, ᱟᱠᱚᱣᱟᱜ ᱠᱟᱛᱷᱟ ᱫᱚ ᱟᱢᱟᱞ ᱢᱮᱱᱟᱜᱼᱟ᱾ ᱢᱤᱫᱴᱟᱝ ᱢᱤᱫᱴᱟᱝ ᱠᱟᱛᱷᱟ ᱥᱚᱱᱟ ᱛᱮ ᱛᱚᱞ ᱠᱟᱛᱮ ᱠᱚ ᱫᱚᱦᱚ ᱠᱮᱭᱟ᱾ ᱟᱵᱚ ᱫᱚ ᱮᱢᱚᱱ ᱵᱚᱱ ᱰᱟᱢᱟᱰᱳᱞ ᱪᱟᱵᱟᱭᱮᱱᱟ, ᱟᱫ ᱮᱱᱟ ᱵᱚᱱ᱾ ᱱᱚᱣᱟ ᱠᱟᱛᱷᱟ ᱨᱮᱱᱟᱜ ᱜᱤᱱᱤ ᱦᱚᱸ ᱠᱟᱛᱷᱟ ᱨᱮᱱᱟᱜ ᱢᱟᱱᱮ ᱵᱟᱵᱚᱱ ᱵᱩᱡᱽ ᱫᱟᱲᱮᱭᱟᱜ ᱠᱟᱱᱟ᱾ ᱟᱵᱚ ᱜᱚᱸᱥᱟᱭ ᱠᱟᱛᱷᱟ ᱨᱮᱱᱟᱜ ᱢᱟᱱᱮ ᱵᱟᱵᱚᱱ ᱵᱩᱡᱽ ᱫᱟᱲᱮᱭᱟᱜ ᱠᱟᱱᱟ᱾ ᱦᱚᱨᱤ ᱵᱚᱞ ᱥᱮ ᱴᱷᱟᱹᱠᱩᱨᱟᱜ ᱵᱚᱞ ᱨᱮᱱᱟᱜ ᱠᱟᱛᱷᱟ ᱵᱟᱵᱚᱱ ᱵᱩᱡᱽ ᱫᱟᱲᱮᱭᱟᱜ ᱠᱟᱱᱟ᱾ ᱦᱚᱲ ᱠᱤᱥᱟᱹᱭᱮᱱᱟ ᱠᱚ, ᱠᱷᱨᱤᱥᱴᱟᱱ ᱱᱟ ᱠᱚ, ᱦᱚᱲ ᱫᱚ ᱥᱟᱢᱟᱝ ᱥᱮᱱ ᱠᱚ ᱵᱮᱸᱠᱟᱜᱼᱟ᱾ ᱢᱤᱫᱴᱟᱝ ᱩᱱᱠᱩ ᱠᱩᱲᱤ ᱦᱚᱯᱚᱱ ᱛᱮᱜᱮ ᱥᱚᱢᱟᱡᱽ ᱵᱮᱵᱚᱥᱛᱷᱟ ᱵᱮᱥᱤ ᱯᱷᱟᱣᱩᱞ ᱟᱠᱟᱱ ᱛᱟᱵᱚᱱᱟ᱾ ᱱᱩᱠᱩ ᱢᱤᱫᱴᱟᱝ ᱢᱤᱫᱴᱟᱝ ᱦᱩᱯᱩᱡ ᱦᱩᱯᱩᱡ ᱠᱚ ᱪᱟᱞᱟᱜᱼᱟ, ᱪᱮᱫ ᱢᱟ ᱚᱱᱟ ᱫᱟᱜ ᱠᱚ ᱮᱢᱟ ᱠᱚᱣᱟ, ᱱᱟᱠᱤ ᱠᱚ ᱵᱮᱥᱚᱜᱼᱟ᱾ ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱚᱱᱟ ᱫᱟᱜ ᱦᱮᱡ ᱞᱮᱱᱠᱷᱟᱱ ᱟᱵᱚᱨᱮᱱ ᱵᱚᱸᱜᱟ ᱵᱩᱨᱩ ᱠᱚ ᱫᱟᱹᱲᱟ᱾ ᱵᱟᱵᱟᱭ ᱫᱟᱹᱲᱟ ᱛᱚ, ᱵᱟᱵᱟ ᱚᱲᱟᱜ ᱨᱮ ᱵᱟᱭ ᱛᱟᱦᱮᱱ ᱠᱷᱟᱱ ᱥᱟᱢᱴᱟᱣ ᱢᱮᱭᱟ ᱚᱠᱚᱭ? ᱟᱵᱚᱣᱟᱜ ᱡᱟᱦᱮᱨ ᱯᱨᱚᱛᱤᱥᱴᱷᱟ ᱞᱮᱱᱠᱷᱟᱱ ᱡᱟᱦᱮᱨ ᱛᱷᱟᱱ ᱨᱮᱱᱟᱜ ᱡᱟᱦᱟᱸ ᱥᱟᱹᱜᱩᱱ ᱴᱷᱤᱞᱤ ᱫᱟᱜ ᱟᱹᱛᱩ ᱛᱮ ᱦᱮᱡ ᱠᱟᱛᱮ ᱢᱟᱹᱡᱷᱤ ᱱᱟᱭᱠᱮ ᱛᱷᱟᱱ ᱨᱮ ᱫᱩᱲᱩᱵ ᱫᱚ, ᱱᱚᱣᱟ ᱥᱟᱹᱜᱩᱱ ᱴᱷᱤᱞᱤ ᱨᱮᱱᱟᱜ ᱫᱟᱜ ᱡᱟᱦᱟᱸ ᱞᱮᱱᱠᱷᱟᱱ ᱫᱚ ᱛᱤᱱᱟᱹᱜ ᱵᱟᱹᱲᱤᱡ ᱵᱚᱸᱜᱟ ᱚᱡᱷᱟ ᱯᱚᱡᱷᱟ ᱢᱮᱱᱟᱜ ᱠᱚᱣᱟ ᱡᱚᱛᱚ ᱠᱚ ᱫᱟᱹᱲ ᱪᱟᱵᱟᱭᱟ᱾ ᱩᱱᱟᱹᱜ ᱟᱹᱲᱭᱟᱹ ᱵᱟᱹᱱᱩᱜ ᱠᱚᱣᱟ ᱚᱱᱟ ᱫᱟᱜ ᱠᱚ ᱦᱟᱛᱟᱣ ᱫᱟᱲᱮᱭᱟᱜᱼᱟ᱾ ᱤᱧ ᱡᱟᱦᱮᱨ ᱵᱮᱨᱮᱞ ᱦᱚᱲ, ᱡᱟᱦᱮᱨ ᱵᱮᱨᱮᱞ ᱧᱮᱞ ᱟᱠᱟᱫ, ᱡᱚᱠᱷᱚᱱ ᱵᱟᱹᱲᱤᱡ ᱵᱚᱸᱜᱟ ᱠᱚ ᱦᱤᱡᱩᱜᱼᱟ, ᱱᱩᱠᱩ ᱫᱚ ᱥᱤᱨᱜᱟᱹᱫ ᱛᱮᱠᱚ ᱟᱹᱪᱩᱨᱚᱜᱼᱟ᱾ ᱮᱱᱟᱧ ᱞᱟᱹᱭ ᱠᱮᱫ ᱫᱚ, ᱟᱵᱚ ᱫᱚ ᱱᱚᱝᱠᱟ ᱛᱮᱵᱚ ᱮᱱᱮᱡᱟ, ᱱᱚᱝᱠᱟ ᱛᱮᱵᱚᱱ ᱞᱟᱹᱭᱮᱜᱼᱟ, ᱥᱤᱢᱟᱹ ᱪᱷᱟᱲᱟ ᱵᱚᱸᱜᱟ ᱥᱤᱨᱜᱟᱹᱫ ᱛᱮᱠᱚ ᱟᱹᱪᱩᱨᱚᱜᱼᱟ, ᱥᱤᱨᱜᱟᱹᱫ ᱛᱮᱠᱚ ᱟᱹᱪᱩᱨᱚᱜᱼᱟ᱾ ᱟᱨ ᱟᱵᱚ ᱡᱩᱫᱤ ᱵᱚᱸᱜᱟ ᱠᱚ ᱦᱮᱡ ᱞᱮᱱᱠᱷᱟᱱ ᱫᱚ, ᱫᱤᱥᱚᱢ ᱵᱚᱸᱜᱟ ᱥᱚᱡᱷᱮ ᱛᱮᱠᱚ ᱟᱹᱪᱩᱨᱚᱜᱼᱟ᱾ ᱱᱩᱠᱩ ᱡᱟᱦᱟᱸᱭ ᱥᱤᱨᱜᱟᱹᱫ ᱛᱮ ᱟᱹᱪᱩᱨ ᱵᱚᱸᱜᱟ, ᱱᱚᱣᱟ ᱫᱟᱜ ᱵᱟᱠᱚ ᱦᱟᱛᱟᱣ ᱫᱟᱲᱮᱭᱟᱜᱼᱟ᱾ ᱡᱚᱠᱷᱚᱱ ᱱᱟᱭᱠᱮ ᱢᱚᱪᱟ ᱮᱠᱫᱚᱢ ᱥᱚᱢᱟᱱ ᱜᱚᱫᱚᱜᱼᱟ, ᱫᱟᱹᱲᱟ ᱠᱚ᱾ ᱛᱟᱦᱞᱮ ᱟᱵᱚ ᱱᱚᱣᱟ ᱥᱟᱹᱜᱩᱱ ᱨᱮᱭᱟᱜ ᱫᱟᱜ ᱚᱱᱟ ᱠᱟᱹᱢᱤᱭᱟ᱾ ᱩᱱᱠᱩ ᱡᱟᱦᱟᱸᱭ ᱦᱚᱲᱟᱜ ᱠᱟᱛᱷᱟᱧ ᱞᱟᱹᱭᱮᱫ ᱫᱚ, ᱩᱱᱠᱩ ᱨᱮ ᱡᱟᱦᱟᱸ ᱦᱚᱲ, ᱱᱩᱭ ᱫᱚ ᱛᱟᱭᱚᱢ ᱥᱮᱫ ᱛᱮ ᱞᱟᱹᱴᱤᱡ ᱮᱱᱟᱭ᱾ ᱮᱠᱫᱚᱢ ᱟᱞᱮ ᱢᱮᱫ ᱥᱟᱢᱟᱝ ᱨᱮ ᱫᱮᱠᱷᱛᱟ ᱡᱤᱱᱤᱥ᱾ ᱤᱧᱟᱹᱜ ᱚᱸᱰᱮ ᱡᱟᱦᱮᱨ ᱛᱷᱟᱱ ᱢᱮᱱᱟᱜᱼᱟ ᱢᱤᱫᱴᱟᱝ ᱡᱟᱭᱜᱟ, ᱦᱩᱜᱽᱞᱤ ᱨᱮᱱᱟᱜ᱾ ᱛᱟᱭᱚᱢ ᱥᱮᱫ ᱞᱟᱹᱴᱤᱡ ᱠᱟᱛᱮ ᱜᱚᱡ ᱮᱱᱟ᱾ ᱵᱚᱞᱮ ᱱᱚᱣᱟ ᱚᱠᱟ ᱞᱮᱠᱟᱱ ᱦᱚᱲ ᱫᱚ ᱥᱟᱢᱟᱝ ᱥᱮᱫ ᱠᱚ ᱵᱮᱸᱠᱟᱜᱼᱟ, ᱛᱟᱭᱚᱢ ᱥᱮᱫ ᱵᱮᱸᱠᱟᱭᱮᱱᱟ ᱠᱩᱲᱤ ᱵᱚᱭᱮᱥ ᱨᱮ᱾ ᱱᱩᱠᱩ ᱨᱮᱱ ᱦᱚᱲ ᱜᱚᱡ ᱪᱟᱵᱟᱭᱮᱱᱟ ᱠᱚ ᱡᱚᱛᱚ᱾ ᱪᱮᱫ ᱦᱩᱭᱱᱟ ᱠᱷᱨᱤᱥᱴᱟᱱ ᱠᱟᱛᱮ? ᱩᱱᱠᱩ ᱨᱮᱱ ᱜᱮ ᱢᱤᱫᱴᱟᱝ ᱚᱝᱥᱚ ᱟᱞᱮᱭᱟᱜ ᱥᱟᱹᱨᱤ ᱫᱷᱚᱨᱚᱢ ᱵᱟᱹᱭᱥᱤ ᱨᱮᱱᱟᱜ ᱠᱟᱹᱢᱤ ᱦᱚᱨᱟ ᱢᱮᱱᱟᱜ ᱠᱚᱣᱟ, ᱱᱩᱠᱩ ᱠᱚ ᱫᱳᱜ ᱟᱠᱟᱱᱟ᱾ ᱱᱚᱣᱟ ᱠᱟᱹᱭ ᱡᱮᱱᱚ ᱱᱚᱣᱟ ᱟᱹᱛᱩ ᱨᱮ ᱟᱵᱚ ᱟᱞᱚᱯᱮ ᱠᱟᱹᱭ ᱛᱟᱵᱚᱱᱟ᱾ ᱱᱚᱣᱟ ᱯᱟᱯ ᱠᱷᱚᱱᱟᱜ ᱟᱫᱚ ᱵᱟᱯᱮ ᱫᱳᱜ ᱫᱟᱲᱮᱭᱟᱜᱼᱟ᱾ ᱫᱷᱟᱹᱨᱛᱤ ᱨᱮ ᱮᱢᱚᱱ ᱠᱳᱱᱳ ᱫᱟᱲᱮ ᱵᱟᱹᱱᱩᱜᱼᱟ ᱟᱯᱮ ᱥᱚᱡᱷᱮ ᱦᱚᱨ ᱛᱮ ᱟᱹᱜᱩ ᱫᱟᱲᱮᱭᱟᱯᱮᱭᱟᱭ᱾ ᱢᱤᱫ ᱫᱷᱟᱣ ᱡᱩᱫᱤ ᱦᱚᱨᱮᱢ ᱟᱫᱟ, ᱟᱫᱚᱢ ᱟᱫ ᱩᱛᱟᱹᱨᱚᱜᱼᱟ᱾ ᱰᱟᱹᱝᱨᱤ ᱠᱟᱰᱟ ᱟᱫ ᱞᱮᱱᱠᱷᱟᱱᱮᱢ ᱯᱟᱸᱡᱟ ᱟᱹᱜᱩᱭᱮᱭᱟ, ᱢᱟᱹᱱᱢᱤ ᱵᱟᱹᱣᱞᱟᱹ ᱠᱟᱛᱮ ᱫᱷᱚᱨᱚᱢ ᱨᱮ ᱟᱫ ᱞᱮᱱᱠᱷᱟᱱ ᱩᱱᱤ ᱫᱚ ᱟᱫᱚ ᱵᱟᱭ ᱯᱟᱸᱡᱟ ᱧᱟᱢᱚᱜᱼᱟ, ᱟᱫ ᱩᱛᱟᱹᱨᱚᱜᱼᱟᱭ᱾ ᱟᱵᱚᱨᱮᱱ ᱥᱟᱹᱨᱤ ᱫᱷᱚᱨᱚᱢ ᱨᱮᱱ ᱦᱚᱲ ᱟᱵᱚ ᱮᱛᱚ ᱥᱩᱥᱴᱷᱩ ᱵᱮᱵᱚᱥᱛᱷᱟ ᱨᱮ ᱢᱮᱱᱟᱜᱼᱟ, ᱮᱛᱚ ᱵᱷᱟᱹᱜᱤ ᱢᱮᱱᱟᱜ ᱵᱚᱱᱟ, ᱟᱵᱚ ᱵᱚᱱ ᱰᱟᱢᱟᱰᱳᱞ ᱮᱫᱟ ᱟᱵᱚ ᱫᱳᱥ ᱛᱮ᱾ ᱱᱚᱣᱟ ᱥᱮᱨᱮᱧ ᱥᱟᱶᱛᱮ ᱵᱚᱸᱜᱟ ᱠᱤᱱ ᱟᱬᱜᱚᱭᱮᱱᱟ, ᱧᱮᱞ ᱠᱮᱫᱟ ᱵᱚᱱ᱾ 24 ᱜᱷᱚᱱᱴᱟ ᱯᱨᱮᱭᱟᱨ ᱞᱮᱠᱷᱟᱱ ᱦᱚᱸ, ᱞᱟ ᱤᱞᱟᱦᱟ ᱤᱞᱞᱟᱞᱞᱟᱦ ᱠᱚ ᱞᱟᱹᱭ ᱠᱟᱛᱮ 24 ᱜᱷᱚᱱᱴᱟ, 24 ᱜᱷᱚᱱᱴᱟ ᱦᱚᱨᱮ ᱠᱨᱤᱥᱱᱚ, ᱦᱚᱨᱮ ᱠᱨᱤᱥᱱᱚ ᱠᱚ ᱵᱟᱠᱷᱮᱲ ᱞᱮ ᱨᱮᱦᱚᱸ, ᱟᱠᱚᱨᱮᱱ ᱵᱚᱸᱜᱟ ᱛᱤᱥ ᱦᱚᱸ ᱵᱟᱠᱚ ᱦᱤᱡᱩᱜᱼᱟ᱾ ᱟᱵᱚ ᱱᱚᱣᱟ ᱵᱮᱠᱮᱲ ᱵᱟᱠᱮᱲ ᱛᱮ, ᱥᱮᱨᱮᱧ ᱛᱮ, ᱨᱟᱦᱟ ᱨᱮ ᱵᱚᱸᱜᱟ ᱨᱟᱹᱥᱠᱟᱹ ᱛᱮᱠᱚ ᱟᱬᱜᱚᱱᱟ᱾ ᱛᱤᱱᱟᱹᱜ ᱫᱟᱢ ᱢᱮᱱᱟᱜᱼᱟ ᱱᱚᱣᱟ ᱥᱮᱨᱮᱧ ᱨᱮᱱᱟᱜ, ᱱᱚᱣᱟ ᱠᱟᱛᱷᱟ ᱨᱮᱱᱟᱜ? ᱦᱤᱱᱫᱩ ᱡᱩᱫᱤ ᱫᱤᱠᱩ ᱠᱚ ᱵᱟᱲᱟᱭ ᱠᱮᱭᱟ, ᱡᱮ ᱤᱥᱟᱹᱭ ᱠᱚ ᱵᱟᱲᱟᱭ ᱠᱮᱭᱟ, ᱥᱮ ᱛᱩᱲᱩᱠ ᱠᱚ ᱵᱟᱲᱟᱭ ᱠᱮᱫᱟ, ᱟᱠᱚᱣᱟᱜ ᱠᱟᱛᱷᱟ ᱨᱮᱱᱟᱜ ᱦᱟᱢᱟᱞ ᱢᱮᱱᱟᱜᱼᱟ, ᱢᱤᱫᱴᱟᱝ ᱢᱤᱫᱴᱟᱝ ᱠᱟᱛᱷᱟ ᱥᱚᱱᱟ ᱛᱮ ᱛᱚᱞ ᱠᱟᱛᱮ ᱠᱚ ᱫᱚᱦᱚ ᱠᱮᱭᱟ᱾ ᱟᱵᱚ ᱫᱚ ᱮᱢᱚᱱ ᱵᱚᱱ ᱰᱟᱢᱟᱰᱳᱞ ᱪᱟᱵᱟᱭᱮᱱᱟ, ᱟᱫ ᱮᱱᱟ ᱵᱚᱱ᱾ ᱱᱚᱣᱟ ᱠᱟᱛᱷᱟ ᱨᱮᱱᱟᱜ ᱜᱤᱱᱤ ᱦᱚᱸ ᱠᱟᱛᱷᱟ ᱨᱮᱱᱟᱜ ᱢᱟᱱᱮ ᱵᱟᱵᱚᱱ ᱵᱩᱡᱽ ᱫᱟᱲᱮᱭᱟᱜ ᱠᱟᱱᱟ᱾ ᱟᱵᱚ ᱜᱚᱸᱥᱟᱭ ᱠᱟᱛᱷᱟ ᱨᱮᱱᱟᱜ ᱢᱟᱱᱮ ᱵᱟᱵᱚᱱ ᱵᱩᱡᱽ ᱫᱟᱲᱮᱭᱟᱜ ᱠᱟᱱᱟ᱾ ᱦᱚᱨᱤ ᱵᱚᱞ ᱥᱮ ᱴᱷᱟᱹᱠᱩᱨᱟᱜ ᱵᱚᱞ ᱨᱮᱱᱟᱜ ᱠᱟᱛᱷᱟ ᱵᱟᱵᱚᱱ ᱵᱩᱡᱽ ᱫᱟᱲᱮᱭᱟᱜ ᱠᱟᱱᱟ᱾ ᱟᱹᱰᱤ ᱦᱚᱲ ᱫᱚ ᱥᱤᱸᱫᱩᱨ ᱫᱟᱱ ᱥᱚᱢᱚᱭ ᱞᱟᱹᱭᱟ ᱠᱚ, ᱦᱤᱨᱞᱟᱹ ᱢᱟᱨᱟᱝ ᱵᱩᱨᱩ ᱠᱚ ᱞᱟᱹᱭᱫᱟ᱾ ᱢᱟᱨᱟᱝ ᱵᱩᱨᱩ ᱫᱚ ᱟᱵᱚ ᱤᱫᱤ ᱟᱹᱜᱩ ᱨᱮᱱ ᱦᱚᱲ ᱠᱟᱱᱟᱭ᱾ ᱱᱩᱭ ᱫᱚ ᱴᱷᱟᱹᱠᱩᱨ ᱫᱚ ᱦᱤᱨᱞᱟᱹ ᱨᱮᱜᱮ ᱟᱵᱚ ᱫᱚ ᱢᱮᱱᱟᱜ ᱵᱚᱱᱟ᱾ ᱛᱟᱦᱞᱮ ᱚᱱᱟ ᱥᱮᱨᱮᱧ ᱪᱮᱫ ᱞᱟᱹᱭᱫᱟ? ᱵᱟᱦᱟ ᱥᱮᱨᱮᱧ ᱱᱚᱣᱟ ᱠᱟᱛᱷᱟᱭ ᱞᱟᱹᱭᱫᱟ᱾ ᱛᱟᱦᱞᱮ ᱱᱚᱜᱼᱚ ᱱᱚᱝᱠᱟᱱᱟᱜ ᱚᱠᱛᱚ ᱨᱮ ᱟᱵᱚ ᱥᱟᱱᱟᱢ ᱦᱚᱲ ᱟᱯᱱᱟᱨᱟᱜ ᱫᱷᱚᱨᱚᱢ ᱨᱮᱵᱚᱱ ᱛᱟᱦᱮᱱᱟ, ᱮᱴᱟᱜ ᱫᱷᱚᱨᱚᱢ ᱨᱮ ᱵᱟᱵᱚᱱ ᱪᱟᱞᱟᱜᱼᱟ᱾ ᱟᱵᱚ ᱵᱚᱸᱜᱟ ᱵᱩᱨᱩ ᱨᱮ ᱱᱤᱭᱚᱢ ᱱᱮᱢᱟᱪᱟᱨ ᱠᱟᱛᱮ ᱵᱚᱱ ᱠᱟᱹᱢᱤᱭᱟ᱾ ᱱᱩᱱ ᱢᱟᱨᱟᱝ ᱠᱟᱛᱷᱟ ᱛᱮᱦᱮᱧ ᱛᱤᱱᱟᱹᱜ ᱜᱟᱱ ᱵᱚᱱ ᱜᱟᱵᱟᱱ ᱴᱷᱤᱠ ᱫᱟᱲᱮᱭᱟᱫᱟ, ᱠᱟᱛᱷᱟ ᱵᱚᱱ ᱢᱩᱪᱟᱹᱫᱟ᱾ ᱟᱞᱮ ᱦᱚᱸ ᱟᱹᱰᱤ ᱥᱟᱺᱜᱤᱧ ᱨᱮ ᱪᱟᱞᱟᱜ ᱟᱞᱮ, ᱠᱟᱛᱷᱟ ᱛᱟᱦᱮᱸᱭᱮᱱ ᱜᱮᱭᱟ, ᱟᱨᱦᱚᱸ ᱵᱚᱱ ᱜᱟᱞᱢᱟᱨᱟᱣᱟ᱾ ᱱᱚᱰᱮ ᱤᱧ ᱟᱭᱳ ᱠᱚ ᱥᱟᱨᱦᱟᱣ ᱤᱧ ᱮᱢᱟ ᱠᱚᱣᱟ, ᱱᱩᱱ ᱜᱷᱟᱹᱲᱤᱡ ᱤᱧᱟᱹᱜ ᱱᱚᱣᱟ ᱠᱟᱛᱷᱟ ᱠᱚ ᱟᱸᱡᱚᱢ ᱠᱮᱫᱟ ᱠᱚ᱾ 64, 65, 67 ᱵᱚᱭᱮᱥ ᱨᱮᱱ ᱦᱚᱲ ᱠᱟᱱᱟᱞᱮ᱾ ᱟᱞᱮ ᱵᱚᱭᱮᱥ ᱦᱚᱲ ᱠᱚ ᱦᱟᱲᱟᱢ ᱪᱟᱵᱟ ᱟᱠᱟᱱᱟ᱾ ᱜᱷᱚᱱᱚ ᱜᱷᱚᱱᱚ ᱨᱟᱜ ᱥᱮᱫ ᱠᱚ, ᱨᱟᱪᱟ ᱠᱚ ᱪᱟᱞᱟᱣ ᱠᱚᱜᱼᱟ ᱱᱤᱭᱟᱹ ᱚᱠᱛᱚ ᱠᱷᱚᱱ᱾ ᱦᱟᱱᱮ ᱥᱮᱛᱟᱜ ᱨᱤᱧ ᱫᱩᱲᱩᱵ ᱟᱠᱟᱱᱟ, ᱨᱟᱪᱟ ᱨᱮ ᱩᱰᱩᱠ ᱠᱟᱱᱟ ᱠᱚ᱾ ᱱᱚᱣᱟ ᱩᱱ ᱢᱟᱨᱟᱝ ᱵᱚᱸᱜᱟ ᱠᱟᱛᱷᱟ ᱠᱟᱱᱟ, ᱡᱤᱣᱤ ᱨᱮ ᱩᱱᱟᱹᱜ ᱟᱥᱟᱨᱮ ᱮᱢᱟ᱾ ᱤᱧ ᱫᱚ ᱱᱚᱣᱟ ᱠᱟᱛᱷᱟ ᱵᱚᱦᱚᱲ ᱵᱚᱦᱚᱲ ᱤᱧ ᱢᱚᱬᱮ ᱥᱤᱧ ᱢᱚᱬᱮ ᱧᱤᱫᱟᱹ ᱞᱟᱹᱭ ᱟᱠᱟ ᱜᱤᱧ ᱛᱟᱦᱮᱱᱟ᱾ ᱛᱟᱦᱞᱮ ᱚᱱᱟᱨᱮ ᱱᱚᱣᱟ ᱮᱞᱟᱠᱟ ᱨᱮᱫᱚ ᱡᱩᱫᱤ ᱡᱟᱦᱮᱨ ᱵᱟᱹᱱᱩᱜ ᱠᱷᱟᱱ ᱫᱚ ᱡᱟᱦᱮᱨ ᱛᱷᱟᱱ ᱵᱮᱨᱮᱫ ᱛᱟᱵᱚᱱ ᱯᱮ᱾ ᱟᱵᱚᱨᱮᱱ ᱡᱟᱦᱟᱸᱭ ᱵᱚᱸᱜᱟ ᱵᱩᱨᱩ ᱥᱚᱞᱚᱜᱚᱛ ᱨᱮ ᱡᱤᱭᱚᱱ ᱠᱷᱟᱸᱰᱟᱣ ᱛᱟᱵᱚᱱ ᱯᱮ, ᱟᱨᱚ ᱯᱮ ᱵᱟᱹᱲᱤᱡ ᱛᱟᱵᱚᱱᱟ᱾